ᱫᱟᱫᱟ, ᱤᱧ ᱫᱚ ᱩᱵ ᱵᱚᱫᱚᱞ ᱛᱮ ᱵᱟᱹᱴᱤ ᱤᱢᱟᱹᱧ ᱢᱮ ᱢᱤᱫᱴᱮᱱ᱾ ᱮ ᱯᱮᱲᱟ ᱢᱟᱹᱭ, ᱱᱤᱭᱟᱹ ᱩᱵ ᱛᱮᱫᱚ ᱵᱟᱝ ᱦᱩᱭᱩᱜ ᱫᱚ, ᱟᱨ ᱠᱟᱹᱴᱤᱡ ᱪᱩᱞᱩᱝ ᱩᱵ ᱞᱟᱜᱟᱜᱼᱟ᱾ ᱱᱤᱭᱟᱹᱛᱮ ᱵᱟᱹᱴᱤ ᱫᱚ ᱵᱟᱝ ᱧᱟᱢᱚᱜᱼᱟ᱾ ᱪᱷᱤ, ᱦᱮᱨᱮᱞ ᱜᱮ᱾ ᱮᱢ ᱠᱷᱟᱡ ᱤᱢᱟᱹᱧ ᱢᱮ, ᱟᱨ ᱵᱟᱝᱠᱷᱟᱡ ᱟᱞᱚᱢ ᱮᱢᱟᱣᱟᱹᱧᱟ᱾ ᱛᱚᱵᱮ ᱠᱚᱲᱟ ᱠᱚ, ᱟᱜᱟᱨ ᱟᱯᱮ ᱨᱮᱱ ᱥᱟᱞᱮ ᱡᱮ ᱥᱤᱨᱯ ᱠᱷᱟᱹᱞᱤ ᱠᱷᱟᱹᱞᱤ ᱠᱚ ᱫᱚᱦᱚᱭᱮᱫ ᱯᱮᱭᱟ, ᱛᱚᱵᱮ ᱟᱯᱮ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ, ᱪᱮᱫᱟᱜ ᱥᱮ ᱱᱤᱭᱟᱹ ᱵᱷᱤᱰᱤᱭᱳ ᱚᱱᱠᱟᱱᱟᱜ ᱠᱟᱱ ᱜᱮᱭᱟ ᱡᱟᱦᱟᱸ ᱫᱚ ᱟᱯᱮ ᱨᱮᱱ ᱥᱟᱞᱮ ᱡᱮ ᱠᱷᱟᱹᱞᱤ ᱠᱷᱟᱹᱞᱤ ᱠᱚ ᱫᱚᱦᱚᱭᱮᱫ ᱯᱮᱭᱟ᱾ ᱟᱹᱠᱷᱤᱨ ᱪᱮᱠᱟᱭ ᱞᱟᱹᱜᱤᱫ, ᱡᱟᱦᱟᱸ ᱫᱚᱠᱚ ᱢᱮᱛᱟᱜᱼᱟ ᱛᱮᱧᱟᱝ ᱵᱷᱩᱜᱟᱹᱜ ᱨᱮ ᱴᱩ᱾ ᱦᱮᱸ ᱜᱟᱛᱮ ᱠᱚ, ᱥᱟᱹᱨᱤ ᱥᱟᱹᱨᱤ ᱯᱮ ᱟᱸᱡᱚᱢ ᱠᱮᱫᱟ, ᱛᱮᱧᱟᱝ ᱵᱷᱩᱜᱟᱹᱜ ᱨᱮ ᱴᱩ ᱪᱮᱫ ᱞᱮᱠᱟ ᱟᱹᱭᱠᱟᱹᱜᱼᱟ ᱟᱨ ᱛᱤᱱᱟᱹᱜ ᱢᱟᱡᱟᱣᱟ ᱥᱮ ᱵᱟᱝ ᱢᱟᱡᱟᱣᱟ, ᱟᱨ ᱚᱱᱟ ᱞᱟᱹᱜᱤᱫ ᱟᱯᱮ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜᱼᱟ᱾ ᱛᱚ ᱯᱟᱛᱟ ᱪᱟᱞᱟᱜ ᱯᱮᱭᱟ ᱟᱹᱠᱷᱤᱨ ᱱᱤᱭᱟᱹ ᱵᱷᱤᱰᱤᱭᱳ ᱠᱮ ᱟᱱᱫᱟᱨ ᱨᱮ ᱛᱮᱧᱟᱝ ᱵᱷᱩᱜᱟᱹᱜ ᱨᱮ ᱴᱩ ᱢᱚᱡᱟ ᱥᱮ ᱵᱟᱝ, ᱡᱟᱦᱟᱸ ᱫᱚ ᱜᱟᱛᱮ ᱠᱚ ᱢᱮᱛᱟᱜᱼᱟ ᱟᱹᱰᱤ ᱨᱳᱢᱟᱱᱴᱤᱠ, ᱟᱹᱰᱤ ᱯᱷᱟᱱᱤ, ᱟᱹᱰᱤ ᱠᱚᱢᱮᱰᱤ ᱠᱮ ᱥᱟᱛ ᱢᱮᱱᱟᱜᱼᱟ, ᱡᱟᱦᱟᱸ ᱫᱚ ᱴᱩᱭᱞᱟᱹ ᱥᱤᱫᱷᱩ ᱵᱟᱵᱟ, ᱯᱟᱢᱯᱟᱢ ᱢᱩᱨᱢᱩ ᱞᱮᱠᱟᱱᱟᱜ ᱯᱷᱟᱱᱤ ᱵᱷᱤᱰᱤᱭᱳ ᱮᱞᱵᱟᱢ ᱥᱮᱨᱮᱧ ᱦᱮᱡ ᱟᱠᱟᱱᱟ, ᱡᱟᱦᱟᱸ ᱫᱚᱠᱚ ᱢᱮᱛᱟᱜᱼᱟ ᱛᱮᱧᱟᱝ ᱵᱷᱩᱜᱟᱹᱜ ᱨᱮ ᱴᱩ ᱫᱤᱱᱮᱥ ᱯᱩᱨᱤ ᱧᱚᱜ ᱞᱮᱠᱟ ᱢᱮᱱᱟᱜᱼᱟ᱾ ᱳᱠᱮ, ᱛᱚ ᱵᱷᱤᱰᱤᱭᱳ ᱯᱮ ᱧᱮᱞ ᱞᱮᱠᱷᱟᱡ ᱜᱮ ᱯᱟᱛᱟ ᱪᱟᱞᱟᱜ ᱯᱮᱭᱟ ᱛᱮᱧᱟᱝ ᱵᱷᱩᱜᱟᱹᱜ ᱨᱮ ᱴᱩ ᱪᱮᱫ ᱞᱮᱠᱟ ᱢᱮᱱᱟᱜᱼᱟ᱾ ᱳᱠᱮ᱾ ᱢᱚᱱᱮ ᱞᱟᱜᱟᱣ ᱠᱟᱛᱮ ᱯᱟᱥᱮ ᱮᱢ ᱵᱟᱹᱜᱤ ᱩᱴᱩᱣᱟᱹᱧᱟ᱾ ᱥᱟᱺᱜᱤᱧ ᱠᱷᱚᱱᱤᱧ ᱧᱮᱞ ᱠᱮᱫ ᱢᱮ ᱰᱟᱸᱰᱟ ᱡᱚᱠᱷᱟ ᱩᱵ ᱛᱟᱢ᱾ ᱥᱩᱨ ᱠᱷᱚᱱᱟᱜ ᱤᱧ ᱧᱮᱞᱮᱫ ᱢᱮᱭᱟ ᱜᱳᱞᱟᱯ ᱵᱟᱦᱟ ᱨᱩᱯ ᱛᱟᱢ᱾ ᱦᱟᱭ ᱦᱟᱭ ᱜᱳᱞᱟᱯ ᱵᱟᱦᱟ ᱨᱩᱯ ᱛᱟᱢ᱾ ᱟᱢᱟᱜ ᱛᱚ ᱯᱷᱟᱭᱱᱟᱞᱤ ᱵᱷᱤᱰᱤᱭᱳ ᱯᱮ ᱧᱮᱞ ᱠᱮᱫᱟ, ᱟᱹᱰᱤ ᱨᱳᱢᱟᱱᱴᱤᱠ, ᱟᱹᱰᱤ ᱵᱟᱹᱲᱤᱭᱟ ᱜᱮ ᱛᱟᱦᱮᱸ ᱞᱮᱱᱟ ᱯᱟᱥᱮᱡ᱾ ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱞᱮᱠᱟ ᱛᱟᱦᱮᱸ ᱠᱟᱱᱟ ᱫᱤᱱᱮᱥ ᱢᱟᱨᱟᱱᱰᱤ ᱟᱨ ᱥᱚᱪᱤᱛᱟ ᱫᱤᱫᱤ᱾ ᱳᱠᱮ, ᱛᱚ ᱥᱮᱨᱮᱧ ᱠᱮᱫ ᱛᱟᱵᱚᱱᱟ ᱫᱤᱱᱮᱥ ᱢᱟᱨᱟᱱᱰᱤ ᱟᱨ ᱢᱚᱱᱤᱠᱟ ᱵᱮᱥᱨᱟ ᱫᱤ, ᱟᱹᱰᱤ ᱨᱳᱢᱟᱱᱴᱤᱠ, ᱟᱹᱰᱤ ᱵᱟᱹᱲᱤᱭᱟ ᱥᱮᱨᱮᱧ ᱟᱨ ᱟᱲᱟᱝ ᱨᱮᱜᱮ ᱢᱮᱱᱟᱜᱼᱟ᱾ ᱳᱠᱮ, ᱥᱳ ᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱤᱱᱟᱹᱜ ᱯᱷᱟᱱᱤ, ᱤᱱᱟᱹᱜ ᱨᱳᱢᱟᱱᱴᱤᱠ, ᱤᱱᱟᱹᱜ ᱠᱚᱢᱮᱰᱤ ᱥᱮᱨᱮᱧ ᱡᱟᱹᱱᱤᱡ ᱞᱤᱨᱤᱠᱥ ᱡᱟᱦᱟᱸᱭ ᱚᱞ ᱞᱮᱫ, ᱡᱟᱹᱱᱤᱡ ᱥᱮᱨᱮᱧ ᱚᱞ ᱞᱮᱫ ᱛᱟᱵᱚᱱᱟ, ᱩᱱᱤ ᱫᱚ ᱠᱟᱱ ᱛᱟᱵᱚᱱᱟᱭ ᱫᱤᱱᱮᱥ ᱢᱟᱨᱟᱱᱰᱤ ᱫᱟᱫᱟ ᱜᱮ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱥᱟᱛᱮ ᱵᱟᱱᱟᱢ ᱟᱠᱟᱫ ᱛᱟᱵᱚᱱᱟ, ᱩᱱᱤ ᱠᱟᱱ ᱛᱟᱵᱚᱱᱟᱭ MLB studio ᱠᱷᱚᱱ᱾ ᱳᱠᱮ, ᱜᱟᱛᱮ ᱠᱚ, ᱱᱤᱭᱟᱹ ᱵᱷᱤᱰᱤᱭᱳ ᱨᱮ ᱡᱚᱵᱮ ᱥᱴᱳᱨᱤ ᱠᱨᱤᱭᱮᱴ ᱠᱟᱱᱟ, ᱱᱤᱝᱠᱟᱹ ᱥᱮ ᱚᱱᱠᱟ ᱰᱟᱱᱥ ᱦᱩᱭ ᱠᱟᱱᱟ ᱭᱟ ᱯᱷᱤᱨ ᱥᱴᱳᱨᱤ ᱠᱚ ᱵᱮᱱᱟᱣ ᱟᱠᱟᱫ ᱛᱟᱵᱚᱱᱟ, ᱩᱱᱤ ᱵᱮᱱᱟᱣ ᱟᱠᱟᱫ ᱛᱟᱵᱚᱱᱟ ᱫᱤᱱᱮᱥ ᱢᱟᱨᱟᱱᱰᱤ ᱫᱟᱫᱟ ᱜᱮ᱾ ᱳᱠᱮ, ᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱚ ᱯᱟᱭᱥᱟᱭ ᱠᱷᱚᱨᱪᱟ ᱟᱠᱟᱫ ᱛᱟᱵᱚᱱᱟ, ᱡᱚ ᱯᱟᱭᱥᱟ ᱦᱟᱢᱟᱞ ᱦᱟᱢᱟᱞ ᱛᱮ ᱫᱤᱯᱤᱞ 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 ᱛᱷᱟᱠᱟᱣ ᱪᱟᱵᱟᱣ ᱠᱟᱱ ᱛᱟᱵᱚᱱᱟ, ᱚᱠᱚᱭ ᱴᱷᱮᱡ ᱯᱟᱭᱥᱟ ᱤᱱᱟᱹᱜ ᱰᱷᱮᱨ ᱠᱟᱱ ᱛᱟᱦᱮᱸᱫ ᱡᱚ ᱯᱟᱭᱥᱟᱭ ᱠᱷᱚᱨᱪᱟᱭᱮᱫ ᱛᱟᱵᱚᱱᱟ᱾ ᱳᱠᱮ, ᱛᱚ ᱩᱱᱤ ᱠᱟᱱ ᱛᱟᱵᱚᱱᱟᱭ ᱨᱟᱱᱡᱟᱱᱤ᱾ ᱳᱠᱮ, ᱛᱚ ᱜᱟᱛᱮ ᱠᱚ, ᱵᱷᱤᱰᱤᱭᱳ ᱪᱮᱫ ᱞᱮᱠᱟ ᱢᱚᱡᱽ ᱠᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ, ᱦᱤᱡᱩᱜ ᱞᱟᱵᱲᱮ ᱥᱟᱵᱥᱠᱨᱟᱭᱤᱵ ᱯᱮ, ᱵᱚᱫᱟ ᱥᱟᱶ ᱥᱟᱢᱱᱟ᱾ Okay, thank you so much.